ᱫᱚᱢᱮ ᱪᱟᱞᱟᱜ ᱠᱟᱱ ᱫᱚ᱾ ᱩᱰᱩᱠ ᱮᱱᱟᱹᱧ ᱚᱲᱟᱜ ᱠᱷᱚᱱᱟᱜ, ᱱᱚᱜᱼᱚᱭ ᱱᱤᱛᱚᱜ ᱜᱤᱧ ᱪᱟᱞᱟᱜ ᱞᱟᱹᱜᱤᱫ᱾ ᱛᱟᱦᱮᱸ ᱦᱟᱛᱟᱲᱚᱜ ᱢᱮ, ᱟᱫᱚ ᱱᱚᱝᱠᱟ ᱵᱟᱭ ᱛᱟᱦᱮᱱᱟ᱾ ᱵᱮᱥ ᱠᱟᱛᱷᱟ ᱵᱟᱝ ᱦᱩᱭᱩᱜᱼᱟ, ᱪᱟᱞᱟᱜ ᱟᱢ ᱡᱩᱫᱤ᱾ ᱪᱟᱞᱟᱜ ᱠᱟᱹᱱᱟᱹᱧ, ᱛᱟᱦᱮᱸ ᱦᱟᱛᱟᱲᱚᱜ ᱢᱮ᱾ ᱚ᱾ ᱭᱟ, ᱰᱩᱢᱠᱟᱹ ᱫᱟ᱾ ᱚᱠᱚᱭᱟ ᱵᱟᱹᱵᱩ? ᱭᱟ, ᱪᱮᱫ ᱮᱢ ᱩᱭᱦᱟᱹᱨᱮᱜᱼᱟ ᱥᱮ ᱪᱮᱫ? ᱭᱟ, ᱩᱭᱦᱟᱹᱨ ᱫᱚ ᱵᱟᱝᱟ, ᱰᱟᱹᱝᱨᱤ ᱢᱟ ᱚᱱᱛᱮ ᱨᱮᱠᱚ ᱟᱹᱛᱤᱧᱮᱜᱼᱟ, ᱟᱫᱚ ᱪᱮᱫ ᱤᱧ ᱩᱭᱦᱟᱹᱨᱟ? ᱭᱟ, ᱦᱳᱭ, ᱟᱫᱚ ᱰᱟᱹᱝᱨᱤ ᱜᱮ ᱛᱮᱦᱮᱧ ᱚᱠᱟ ᱥᱮᱱ ᱞᱟᱝ, ᱢᱟᱱᱮ, ᱚᱠᱟ ᱥᱮᱱ ᱵᱚᱱ ᱤᱫᱤ ᱠᱚᱣᱟ? ᱚᱠᱟ ᱥᱮᱱ ᱵᱚᱱ ᱤᱫᱤ ᱠᱚᱣᱟ ᱵᱟ? ᱦᱳᱭ᱾ ᱭᱟ, ᱚᱱᱟ ᱢᱟ ᱠᱟᱛᱷᱟ ᱜᱮ᱾ ᱭᱟ, ᱦᱟᱹᱱᱤ ᱯᱟᱨᱚ ᱜᱮ ᱛᱮᱦᱮᱧ ᱦᱮᱡ ᱟᱠᱟᱱᱟ, ᱚᱠᱟ ᱥᱮᱱ ᱵᱚᱱ ᱤᱫᱤ ᱠᱚᱣᱟ? ᱟᱵᱚ ᱥᱮᱱ ᱢᱟ ᱵᱟᱰᱟᱭ ᱜᱮᱭᱟ, ᱚᱱᱟ ᱵᱤᱨ ᱫᱷᱟᱨᱮ ᱡᱩᱫᱤ ᱵᱚᱱ ᱤᱫᱤ ᱠᱚᱣᱟ, ᱴᱷᱟᱹᱠᱩᱨ ᱠᱚ ᱚᱰᱚᱠᱚᱜ ᱠᱟᱱᱟ᱾ ᱟᱹᱰᱤ ᱵᱤᱨᱥᱩ ᱠᱚ ᱩᱰᱩᱠᱚᱜ ᱠᱟᱱ ᱫᱚ, ᱟᱹᱰᱤ ᱵᱤᱨᱥᱩ ᱠᱚ ᱩᱰᱩᱠᱚᱜ ᱠᱟᱱᱟ᱾ ᱰᱟᱹᱝᱨᱤ ᱠᱚ, ᱢᱟᱱᱮ, ᱚᱛᱟ ᱦᱚᱪᱚᱜᱼᱟ ᱠᱚ᱾ ᱚᱱᱟ ᱢᱟ ᱠᱟᱛᱷᱟ ᱜᱮ᱾ ᱟᱨᱦᱚᱸ ᱛᱟᱯᱚᱨᱮ ᱟᱞᱟᱝ ᱢᱟ ᱫᱚ ᱠᱚᱲᱟ ᱜᱤᱫᱽᱨᱟᱹ ᱦᱚᱲ ᱠᱟᱱᱟ ᱞᱟᱝ, ᱫᱟᱹᱲ ᱜᱚᱫ ᱠᱟᱜᱼᱟ ᱞᱟᱝ᱾ ᱦᱟᱹᱱᱤ ᱯᱟᱨᱚ ᱫᱚ? ᱯᱟᱨᱚ, ᱦᱳᱭ, ᱯᱟᱨᱚ, ᱩᱱᱤ ᱠᱩᱲᱤ ᱜᱤᱫᱽᱨᱟᱹ ᱦᱚᱸ᱾ ᱩᱱᱤ ᱜᱮᱞᱟᱝ ᱠᱩᱞᱤᱭᱮᱭᱟ, ᱚᱠᱟ ᱥᱮᱱ ᱵᱚᱱ ᱤᱫᱤ ᱠᱚᱣᱟ ᱵᱟᱲᱟᱭ ᱪᱮ? ᱦᱳᱭ, ᱵᱤᱨ ᱫᱷᱟᱨᱮ ᱥᱮᱱ ᱫᱚ ᱠᱤᱱᱛᱩ ᱵᱟᱵᱚ ᱤᱫᱤ ᱠᱚᱣᱟ ᱵᱟᱲᱟᱭ ᱪᱮ? ᱵᱤᱨ ᱫᱷᱟᱨᱮ ᱥᱮᱱ ᱫᱚ ᱵᱟᱵᱚᱱ ᱤᱫᱤ ᱠᱚᱣᱟ᱾ ᱪᱮᱫᱟᱜ ᱠᱷᱟᱹᱞᱤ ᱠᱷᱟᱹᱞᱤ ᱛᱮ ᱟᱵᱚ ᱢᱤᱫᱴᱤᱡ ᱰᱮᱧᱡᱟᱨ ᱮᱨᱤᱭᱟ ᱵᱚᱱ ᱵᱚᱞᱚᱱᱟ? ᱚᱱᱟ ᱢᱟ ᱠᱟᱛᱷᱟ ᱠᱟᱱ ᱜᱮᱭᱟ᱾ ᱴᱷᱤᱠ ᱜᱮᱭᱟ, ᱪᱚ, ᱯᱟᱨᱚ ᱟᱪᱪᱷᱟ, ᱴᱷᱤᱠ ᱜᱮᱭᱟ, ᱯᱟᱨᱚ ᱥᱮᱱ ᱞᱟᱝ ᱪᱟᱞᱟᱣ ᱞᱮᱱ ᱜᱮ, ᱩᱱᱤ ᱞᱟᱝ ᱠᱩᱞᱤᱭᱮᱭᱟ ᱚᱠᱟ ᱥᱮᱱ ᱵᱚᱱ ᱤᱫᱤ ᱠᱚᱣᱟ ᱵᱟᱭᱟ, ᱦᱮᱸ? ᱦᱳᱭ, ᱴᱷᱤᱠ ᱜᱮᱭᱟ᱾ ᱛᱚ, ᱴᱷᱤᱠ ᱜᱮᱭᱟ, ᱪᱚᱞᱚ᱾ ᱫᱟᱬᱟᱱᱟ ᱠᱟᱱᱟ ᱛᱤᱧᱟ᱾ ᱱᱤᱛᱚᱜ ᱫᱚ ᱯᱩᱨᱟᱹ ᱤᱱᱥᱴᱟᱜᱨᱟᱢ ᱨᱮ ᱥᱮᱴ ᱩᱛᱟᱹᱨ ᱞᱟᱹᱜᱤᱫ᱾ ᱱᱟ, ᱰᱟᱹᱝᱨᱤ ᱫᱚ ᱢᱮᱱᱟᱜ ᱠᱚᱜᱮᱭᱟ ᱛᱚ? ᱚ, ᱚᱱᱛᱮ ᱨᱮᱠᱚ ᱟᱹᱛᱤᱧᱮᱜᱼᱟ᱾ ᱦᱟᱯᱮᱱ ᱫᱤᱱ ᱱᱤᱛ ᱟᱨ ᱢᱤᱫᱴᱟᱝ ᱠᱚᱨᱟᱣ ᱦᱟᱛᱟᱲ ᱞᱮᱜᱮ᱾ ᱥᱮᱨᱮᱧ ᱤᱧ ᱯᱟᱸᱡᱟ ᱞᱮᱜᱮ᱾ ᱱᱚᱜᱼᱚ ᱱᱚᱣᱟ ᱟᱹᱰᱤ ᱪᱮᱦᱨᱟ ᱟᱸᱡᱚᱢᱚᱜ ᱠᱟᱱᱟ᱾ ᱦᱟᱯᱮ ᱱᱚᱣᱟᱧ ᱠᱚᱨᱟᱣ ᱞᱮᱜᱮ᱾ ᱯᱟᱨᱚ, ᱯᱟᱨᱚ᱾ ᱢᱤᱫᱴᱮᱱ ᱦᱟᱴᱟᱜ ᱞᱮᱠᱟᱱ ᱯᱷᱳᱱᱮ ᱟᱹᱜᱩ ᱠᱟᱱ ᱛᱮ ᱦᱟᱸᱰᱮ ᱪᱩᱦᱩᱨ ᱵᱟᱲᱟᱭᱮᱫ ᱛᱟᱭᱟ ᱪᱩᱸᱫ ᱞᱮᱠᱟ ᱵᱩᱥᱟᱹᱲ ᱠᱚ᱾ ᱰᱟᱹᱝᱨᱤ ᱜᱩᱯᱤᱢ ᱦᱮᱡ ᱠᱟᱱᱟ ᱥᱮ ᱱᱚᱣᱟ ᱨᱤᱞᱥ ᱵᱮᱱᱟᱣ ᱪᱷᱩᱴᱟᱹᱣ ᱠᱟᱱᱟ? ᱟᱫᱚ ᱤᱧ ᱫᱚ ᱪᱮᱫ ᱤᱧ ᱪᱤᱠᱟᱹᱭᱟ? ᱟᱫᱚ ᱰᱟᱹᱝᱨᱤ ᱵᱟᱠᱚ ᱟᱹᱛᱤᱧᱮᱫ ᱫᱚ᱾ ᱟᱹᱛᱤᱧ ᱟᱠᱚ, ᱭᱟ, ᱟᱹᱛᱤᱧ᱾ ᱰᱟᱹᱝᱨᱤ ᱠᱚ ᱟᱹᱛᱤᱧ ᱨᱮᱦᱚᱸ ᱟᱢ ᱩᱱᱟᱹᱜ ᱵᱷᱤᱰᱤ ᱵᱚᱱ ᱟᱹᱜᱩ ᱟᱠᱟᱫ ᱠᱚᱣᱟ, ᱢᱤᱫᱴᱟᱝ ᱜᱟᱱ ᱟᱫᱚᱜ ᱢᱟᱥᱮ ᱱᱟᱦᱟᱜ ᱦᱟᱨᱛᱟ ᱠᱚ ᱠᱷᱟᱞ ᱛᱟᱵᱚᱱᱟ, ᱤᱱᱟᱹᱜ ᱫᱟᱭᱤᱛᱛᱚ ᱢᱤᱫᱴᱟᱝ ᱵᱟᱹᱱᱩᱜ ᱛᱟᱢᱟ? ᱟᱫᱚ ᱢᱮᱱᱟᱜ ᱠᱚᱜᱮᱭᱟ ᱚᱱᱛᱮ ᱨᱮ, ᱩᱱᱠᱩ ᱠᱚ ᱢᱮᱱᱟᱜ ᱜᱮᱭᱟ, ᱤᱧ ᱢᱮᱱᱟᱜ ᱫᱚ ᱢᱮᱱᱟᱜ ᱠᱚᱜᱮᱭᱟ᱾ ᱢᱮᱱᱟᱜ ᱫᱚ ᱢᱮᱱᱟᱜ ᱠᱚᱜᱮᱭᱟ᱾ ᱟᱪᱪᱷᱟ, ᱟᱫ ᱮᱢᱟᱱᱚᱜ ᱠᱷᱟᱱ ᱠᱚ᱾ ᱟᱫᱚ ᱟᱹᱵᱤᱱ ᱢᱮᱱᱟᱜ ᱵᱤᱱ ᱫᱚ ᱫᱟ᱾ ᱭᱟ, ᱟᱹᱞᱤᱧ ᱦᱚᱸ ᱢᱮᱱᱟᱜ ᱞᱤᱧᱟ, ᱟᱫᱚ ᱟᱢ ᱠᱚ ᱵᱷᱮᱡᱟ ᱟᱠᱟᱫ ᱢᱮ ᱫᱚ᱾ ᱚᱱᱟ ᱫᱚ ᱤᱧ ᱦᱚᱸᱧ ᱧᱮᱞᱮᱫ ᱠᱚᱜᱮ ᱫᱚ, ᱟᱹᱵᱤᱱ ᱦᱟᱱᱛᱮ ᱵᱤᱱ ᱪᱟᱞᱟᱣ ᱞᱮᱱ ᱛᱟᱦᱮᱸᱫ, ᱮᱱᱟᱝ ᱤᱧ ᱩᱱᱟᱹᱜ ᱜᱷᱟᱹᱲᱤᱡ ᱜᱷᱮᱨᱟ ᱠᱮᱫ ᱠᱚᱫᱚ᱾ ᱭᱟ, ᱦᱳᱭ, ᱵᱟᱝᱟ, ᱢᱟᱱᱮ ᱟᱹᱞᱤᱧ ᱞᱤᱧ ᱢᱮᱱᱮᱫᱼᱟ, ᱚᱠᱟ ᱥᱮᱱ ᱵᱚᱱ ᱤᱫᱤ ᱠᱚᱣᱟ ᱰᱟᱹᱝᱨᱤ? ᱟᱹᱞᱤᱧ ᱢᱟ ᱫᱤᱱ ᱜᱮᱞᱤᱧ ᱦᱮᱡ ᱵᱟᱲᱟᱜ ᱜᱮᱭᱟ, ᱟᱹᱞᱤᱧ ᱢᱟ, ᱟᱞᱮ ᱢᱟ ᱵᱤᱨ ᱫᱷᱟᱨᱮ ᱞᱮ ᱤᱫᱤ ᱠᱚᱜᱮᱭᱟ᱾ ᱟᱫᱚ ᱟᱢ ᱢᱟ ᱛᱮᱦᱮᱧ ᱜᱮᱢ ᱦᱮᱡ ᱟᱠᱟᱱᱟ, ᱠᱩᱲᱤ ᱜᱤᱫᱽᱨᱟᱹ ᱦᱚᱲ ᱠᱟᱱᱟᱢ ᱟᱨ ᱵᱟᱲᱟᱭ ᱜᱮᱭᱟᱢ ᱟᱵᱚᱣᱟᱜ ᱮᱨᱤᱭᱟ ᱢᱟ ᱴᱷᱟᱹᱠᱩᱨ ᱮᱨᱤᱭᱟ ᱠᱟᱱᱟ᱾ ᱚᱱᱟ ᱜᱮᱞᱤᱧ ᱞᱟᱹᱭᱟ, ᱚᱠᱟ ᱥᱮᱱ ᱵᱚᱱ ᱤᱫᱤ ᱠᱚᱣᱟ ᱦᱟᱱᱟ ᱛᱟᱦᱮᱸᱫ? ᱵᱟᱹᱞᱤᱭᱟᱹᱯᱟᱫᱟ ᱥᱮᱫ ᱵᱚᱱ ᱤᱫᱤ ᱠᱚᱣᱟ᱾ ᱵᱟᱹᱞᱤᱭᱟᱹᱯᱟᱫᱟ ᱥᱮᱫ? ᱦᱳᱭ᱾ ᱚᱱᱟ ᱜᱮᱞᱤᱧ ᱠᱩᱞᱤᱭᱮᱫ ᱢᱮᱭᱟ, ᱵᱟᱲᱟᱭ ᱠᱮᱜᱼᱟᱢ? ᱦᱳᱭ, ᱚᱱᱛᱮ ᱵᱟᱹᱞᱤᱭᱟᱹᱯᱟᱫᱟ ᱥᱮᱫ ᱵᱚᱱ ᱤᱫᱤ ᱠᱚᱣᱟ, ᱤᱱᱟᱹ ᱠᱷᱟᱱ ᱚᱱᱟ ᱫᱚ ᱟᱹᱛᱩ ᱫᱷᱟᱨᱟ ᱧᱚᱜ ᱜᱮᱭᱟ᱾ ᱟᱹᱛᱩ ᱫᱷᱟᱨᱟ ᱧᱚᱜ ᱜᱮᱭᱟ ᱵᱟᱝ? ᱦᱳᱭ᱾ ᱚᱱᱠᱟ ᱛᱮᱵᱚᱱ ᱜᱩᱯᱤ ᱵᱟᱲᱟ ᱠᱚᱣᱟ ᱵᱟᱝ? ᱦᱳᱭ᱾ ᱟᱪᱪᱷᱟ, ᱴᱷᱤᱠ ᱜᱮᱭᱟ, ᱟᱹᱞᱤᱧ ᱦᱟᱱᱛᱮ ᱨᱮᱞᱤᱧ ᱛᱟᱦᱮᱸ ᱦᱟᱛᱟᱲᱚᱜ ᱠᱟᱱᱟ᱾ ᱟᱨ ᱱᱤᱛᱚᱜ ᱠᱷᱚᱱ ᱫᱚ ᱨᱤᱞᱥ ᱫᱚ ᱟᱞᱚᱢ ᱠᱚᱨᱟᱣᱟ, ᱚᱲᱟᱜ ᱪᱟᱞᱟᱣ ᱠᱟᱛᱮ ᱱᱟᱜ ᱠᱚᱨᱟᱣ ᱢᱮ ᱥᱮ᱾ ᱟᱢ ᱵᱷᱤᱰᱤ ᱠᱚ ᱧᱮᱞ ᱠᱚᱢ, ᱟᱫᱚᱜ ᱟᱠᱚ ᱢᱮᱱᱠᱷᱟᱱ ᱦᱟᱸᱜ ᱟᱵᱚ ᱚᱲᱟᱜ ᱨᱮ ᱵᱟᱠᱚ ᱠᱚᱨᱟᱣ ᱦᱚᱪᱚᱧ ᱠᱟᱱᱟ᱾ ᱚᱲᱟᱜ ᱨᱮ ᱵᱟᱠᱚ ᱠᱚᱨᱟᱣ ᱦᱚᱪᱚᱧ ᱠᱟᱱᱟ᱾ ᱭᱟ, ᱢᱤᱫᱴᱮᱱ ᱜᱟᱱ ᱵᱷᱤᱰᱤ ᱟᱫ ᱟᱠᱟᱱᱟ ᱢᱮᱱᱠᱷᱟᱱ ᱠᱚ ᱡᱩᱨᱤᱢᱟᱱᱟ ᱵᱚᱱᱟ, ᱵᱟᱲᱟᱭᱟᱢ ᱥᱮ? ᱦᱳᱭ, ᱛᱚᱵᱮ ᱱᱤᱛᱚᱜ ᱫᱚ ᱟᱫᱚ ᱤᱱᱟᱹᱜ ᱜᱤᱧ ᱠᱚᱨᱟᱣᱟ᱾ ᱦᱳᱭ, ᱱᱤᱛᱚᱜ ᱫᱚ ᱤᱱᱟᱹᱜ ᱜᱮ ᱠᱚᱨᱟᱣ ᱢᱮ᱾ ᱦᱳᱭ, ᱚᱱᱛᱮᱧ ᱪᱟᱞᱟᱜ ᱠᱟᱱᱟ, ᱟᱹᱵᱤᱱ ᱦᱟᱱᱛᱮ ᱪᱟᱞᱟᱜ ᱵᱟᱝ, ᱟᱢ ᱫᱚ ᱱᱚᱛᱮ ᱨᱮᱜᱮ ᱛᱟᱦᱮᱱ ᱢᱮ, ᱟᱹᱞᱤᱧ ᱜᱮ ᱚᱱᱛᱮ ᱞᱤᱧ ᱪᱟᱞᱟᱜ ᱠᱟᱱᱟ, ᱚᱱᱛᱮ ᱞᱤᱧ ᱜᱷᱮᱨᱟᱣᱮᱫ ᱠᱚᱣᱟ ᱱᱟᱦᱟᱜ᱾ ᱴᱷᱤᱠ᱾ ᱚ, ᱤᱧ ᱢᱮᱱᱟ ᱚᱱᱛᱮ ᱨᱮ ᱦᱳᱭ, ᱪᱟᱞᱟᱜ ᱮ ᱦᱟᱹᱵᱩ, ᱫᱩ ᱟᱢ ᱦᱟᱱᱟ ᱫᱷᱟᱨᱮ ᱪᱟᱞᱟᱜ ᱢᱮ, ᱤᱧ ᱱᱟᱣᱟ ᱫᱷᱟᱨᱮᱧ ᱪᱟᱞᱟᱜ ᱠᱟᱱ ᱛᱟᱞᱟᱝᱟ᱾ ᱦᱳᱭ, ᱫᱩ, ᱫᱩ, ᱫᱩ᱾ ᱦᱚᱸ᱾ ᱱᱚᱰᱮ ᱱᱚᱛᱮ ᱨᱮᱜᱮ ᱛᱟᱦᱮᱸ ᱠᱚᱜ ᱢᱮ᱾ ᱮᱱᱟ, ᱱᱩᱭ ᱠᱚᱲᱟ ᱫᱚ ᱛᱤᱨᱮ ᱦᱤᱡᱩᱜᱼᱟ ᱢᱟᱥᱮ? ᱚᱱᱟ ᱯᱷᱮᱥᱵᱩᱠ ᱛᱮ ᱱᱚᱢᱵᱚᱨ ᱢᱟᱞᱤᱧ ᱮᱯᱮᱢ ᱟᱠᱟᱱ ᱫᱚ᱾ ᱟᱨ ᱤᱧ ᱢᱟ ᱮᱱᱟᱱ ᱨᱮ ᱦᱮᱡ ᱠᱟᱛᱮ ᱱᱚᱰᱮᱧ ᱛᱤᱸᱜᱩ ᱟᱠᱟᱱᱟ, ᱮᱱᱛᱮ ᱨᱮᱦᱚᱸ ᱟᱡᱟᱜ ᱫᱚ ᱫᱮᱠᱷᱟ ᱫᱚᱨᱥᱚᱱ ᱜᱮᱛᱟᱭ ᱵᱟᱹᱪᱩᱜᱼᱟ᱾ ᱮᱱᱟ ᱤᱧ ᱫᱚ ᱪᱮᱫ ᱚᱲᱟᱜ ᱨᱮᱫᱚ ᱠᱟᱢ ᱠᱟᱡᱽ ᱠᱚᱫᱚ ᱵᱟᱹᱪᱩᱜ ᱛᱤᱧᱟᱹ? ᱤᱧ ᱫᱚ ᱢᱟᱲᱟᱝ ᱨᱮ ᱦᱮᱡ ᱠᱟᱛᱮ ᱱᱚᱰᱮᱧ ᱰᱮᱞᱰᱮᱞ ᱟᱠᱟᱱᱟ ᱟᱡ ᱞᱟᱹᱜᱤᱫ ᱛᱮ, ᱟᱨ ᱟᱡ ᱫᱚ ᱱᱤᱛ ᱦᱚᱸ ᱵᱟᱭ ᱦᱤᱡᱩᱜ ᱠᱟᱱᱟ᱾ ᱦᱟᱯᱮ ᱡᱟᱦᱟᱸ ᱠᱟᱱ ᱜᱮ ᱟᱨ ᱢᱤᱫ ᱰᱚᱸᱰᱮᱠ ᱤᱧ ᱛᱟᱺᱜᱤ ᱞᱟᱭ ᱜᱮ᱾ ᱤᱭᱟ, ᱯᱷᱳᱴᱳ ᱡᱟᱦᱟᱸ ᱞᱮᱠᱟᱱᱟᱜ ᱮ ᱟᱯᱞᱳᱰ ᱟᱠᱟᱫ ᱯᱷᱮᱥᱵᱩᱠ ᱨᱮ, ᱟᱹᱰᱤ ᱵᱟᱡᱮ ᱚᱱᱟ ᱠᱷᱚᱱ ᱢᱟ ᱧᱮᱞᱚᱜ ᱠᱟᱱ ᱫᱚ᱾ ᱟᱨ ᱛᱩᱯᱩᱫ ᱠᱚᱦᱚᱸ ᱠᱚ ᱩᱰᱩᱠ ᱠᱟᱫᱮᱭᱟ ᱥᱮ᱾ ᱪᱮᱫ ᱪᱤᱠᱟᱹ ᱦᱩᱭᱩᱜᱼᱟ? ᱵᱟᱝᱟ, ᱛᱟᱹᱨᱤᱯ ᱧᱚᱜ ᱤᱧ, ᱯᱟᱞᱮᱫ ᱧᱟᱢᱚᱜᱼᱟ᱾ ᱚᱱᱟ ᱨᱮᱦᱚᱸ ᱪᱤᱠᱟᱹ ᱦᱩᱭᱩᱜᱼᱟ, ᱟᱨ ᱪᱮᱫ ᱮᱢ ᱪᱤᱠᱟᱹᱭᱟ? ᱮᱱᱟ, ᱯᱷᱮᱥᱵᱩᱠ ᱨᱮ ᱡᱟᱦᱟᱸ ᱞᱮᱠᱟ ᱯᱷᱳᱴᱳᱭ ᱟᱯᱞᱳᱰ ᱟᱠᱟᱫ ᱛᱮ, ᱚᱱᱟ ᱠᱷᱚᱱᱟᱜ ᱦᱚᱸ ᱛᱟᱹᱦᱩ ᱪᱚᱨᱚᱠ ᱜᱮ ᱧᱮᱞᱚᱜ ᱠᱟᱱ ᱫᱚ᱾ ᱦᱟᱯᱮ, ᱱᱩᱭ ᱴᱷᱮᱱ ᱜᱮ ᱡᱟᱦᱟᱸ ᱞᱮᱠᱟ ᱨᱮᱧ ᱡᱟᱶᱟᱭ ᱪᱷᱤᱸᱰᱟᱹᱜᱼᱟ᱾ ᱪᱮᱫ ᱢᱟᱥᱮ? ᱦᱮᱸ᱾ ᱤᱧ ᱡᱟᱦᱟᱸᱧ ᱵᱷᱟᱹᱵᱤ ᱞᱮᱜᱼᱟ, ᱢᱟᱱᱮ ᱯᱷᱮᱥᱵᱩᱠ ᱨᱮ ᱡᱟᱦᱟᱸ ᱯᱷᱳᱴᱳᱢ ᱟᱯᱞᱳᱰ ᱟᱠᱟᱫ, ᱚᱱᱟ ᱠᱷᱚᱱ ᱫᱚ ᱟᱨᱦᱚᱸ ᱪᱚᱨᱚᱠ ᱮᱢ ᱧᱮᱞᱚᱜ ᱠᱟᱱᱟ᱾ ᱤᱧ ᱦᱚᱸᱛᱚ ᱚᱱᱠᱟ ᱜᱤᱧ ᱵᱷᱟᱹᱵᱤᱭᱮᱜᱼᱟ᱾ ᱤᱧ ᱵᱟᱹᱧ ᱵᱷᱟᱹᱵᱤ ᱫᱟᱲᱮᱭᱟᱜ ᱠᱟᱱ ᱛᱟᱦᱮᱸᱫ ᱤᱱᱟᱹᱜ ᱮᱢ ᱪᱚᱨᱚᱠᱟ ᱢᱮᱱᱛᱮ᱾ ᱯᱷᱮᱥᱵᱩᱠ ᱨᱮ ᱧᱮᱞ ᱞᱮᱜᱼᱟ, ᱱᱚᱝᱠᱟ ᱜᱮ ᱞᱮᱠᱟ ᱜᱮ ᱯᱟᱞᱮ ᱤᱱᱟᱹᱜ ᱮᱢ ᱪᱚᱨᱚᱠᱟ ᱢᱮᱱᱛᱮ ᱚᱠᱚᱭ ᱵᱟᱰᱟᱭ, ᱵᱟᱝᱠᱷᱟᱱ ᱩᱱᱫᱤᱱ ᱨᱤᱧ ᱦᱮᱡ ᱠᱚᱜᱼᱟ᱾ ᱟᱫᱚ ᱤᱧ ᱦᱚᱸᱛᱚ ᱵᱟᱹᱧ ᱵᱷᱟᱹᱵᱤ ᱞᱮᱫ ᱛᱟᱦᱮᱸᱫ, ᱵᱟᱝᱠᱷᱟᱱ ᱤᱧ ᱦᱚᱸ ᱩᱱᱫᱤᱱ ᱠᱷᱚᱱᱟᱜ ᱜᱤᱧ ᱢᱚᱱᱮ ᱫᱩᱧ ᱢᱚᱱᱮ ᱞᱮᱫ ᱛᱟᱦᱮᱸᱫ, ᱵᱟᱝᱟ ᱱᱩᱭ ᱥᱚᱸᱜᱮ ᱨᱚᱯᱚᱲᱟ ᱢᱮᱱᱛᱮ᱾ ᱵᱟᱰᱟᱭᱟᱢ, ᱤᱧ ᱥᱮ ᱠᱩᱠᱢᱩ ᱠᱚ ᱛᱮᱦᱚᱸ ᱧᱟᱢ ᱜᱮᱭᱟ᱾ ᱥᱟᱹᱨᱤ ᱥᱮ? ᱠᱩᱠᱢᱩ ᱠᱚᱛᱮ ᱫᱟᱠᱟ ᱡᱚᱢ ᱥᱚᱢᱚᱭ ᱟᱢ ᱜᱮ ᱩᱭᱦᱟᱹᱨ, ᱫᱤᱱ ᱜᱮ ᱞᱟᱹᱭᱟ, "ᱛᱤᱥᱚᱜ ᱤᱧ ᱧᱟᱯᱟᱢᱟ, ᱛᱤᱥᱚᱜ ᱤᱧ ᱧᱟᱯᱟᱢᱟ?" ᱦᱮᱞᱟ, ᱟᱢᱟᱜ ᱥᱚᱢᱚᱭ ᱜᱮ ᱵᱟᱢ ᱥᱚᱢᱚᱭᱚᱜᱼᱟ᱾ ᱟᱫᱚ ᱥᱚᱢᱚᱭ ᱟᱢ ᱪᱮᱫ ᱞᱮᱠᱟ ᱨᱮ? ᱚᱲᱟᱜ ᱨᱮᱭᱟᱜ ᱦᱚᱸ ᱠᱟᱹᱢᱤ ᱠᱚ ᱢᱮᱱᱟᱜᱼᱟ ᱥᱮ, ᱟᱨ ᱱᱮᱛᱟᱨ ᱢᱟ ᱵᱟᱰᱟᱭ ᱜᱮᱭᱟ ᱨᱚᱦᱚᱭ ᱫᱤᱱ ᱠᱟᱱᱟ᱾ ᱮᱱᱠᱷᱟᱱ ᱨᱚᱦᱚᱭ ᱠᱚᱞᱮ ᱪᱟᱞᱟᱜ ᱠᱟᱱᱟ, ᱚᱱᱟ ᱠᱷᱟᱹᱛᱤᱨ ᱛᱮ ᱵᱟᱹᱧ ᱥᱚᱢᱚᱭᱚᱜ ᱠᱟᱱ ᱛᱟᱦᱮᱸᱫ᱾ ᱦᱳᱭ, ᱟᱫᱚ ᱪᱮᱫ ᱤᱧ ᱞᱟᱹᱭᱮᱫᱼᱟ ᱢᱟᱥᱮ? ᱦᱳᱭ᱾ ᱦᱮᱸ᱾ ᱟᱹᱰᱤ ᱡᱳᱨᱤᱧ ᱩᱭᱦᱟᱹᱨᱮᱫ ᱢᱮᱭᱟ ᱟᱢ ᱫᱚ᱾ ᱥᱟᱹᱨᱤ ᱠᱟᱛᱷᱟ᱾ ᱦᱟᱯᱮ, ᱟᱫᱚ ᱪᱮᱫ ᱠᱚ ᱞᱟᱹᱭᱟ ᱢᱟᱥᱮ? ᱦᱮᱸ᱾ ᱱᱚᱣᱟ ᱫᱚ ᱟᱹᱣᱨᱤ ᱵᱟᱯᱞᱟ ᱨᱮᱫᱚ, ᱢᱟᱱᱮ, ᱱᱚᱣᱟ ᱠᱚᱫᱚ ᱪᱮᱫ ᱦᱚᱸ ᱵᱟᱞᱟᱝ ᱪᱤᱠᱟᱹᱭᱟ᱾ ᱟᱢ ᱵᱟᱯᱞᱟ ᱠᱟᱛᱮ ᱤᱫᱤᱧ ᱢᱮ ᱱᱟᱦᱟᱜ, ᱤᱱᱟᱹ ᱯᱚᱨᱮ ᱟᱨ ᱧᱮᱞ ᱢᱮᱥᱮ ᱱᱟᱦᱟᱜ, ᱯᱩᱨᱟᱹ ᱤᱧᱟᱹᱜ ᱦᱚᱲᱢᱚ ᱡᱤᱣᱤ ᱠᱚᱧ ᱟᱞᱟᱭᱟᱢᱟ᱾ ᱟᱞᱟᱭᱟᱹᱧᱟ? ᱦᱚᱸ᱾ ᱟᱫᱚ ᱪᱮᱫ ᱠᱚ ᱞᱟᱹᱭᱟ ᱢᱟᱥᱮ? ᱤᱧ ᱫᱚ ᱵᱟᱝᱠᱷᱟᱱ ᱤᱫᱤᱧ ᱢᱮᱥᱮ ᱟᱯᱮ ᱚᱲᱟᱜ ᱛᱮ᱾ ᱛᱮᱦᱮᱧ? ᱦᱳᱭ᱾ ᱭᱟ, ᱛᱮᱦᱮᱧ ᱫᱚ ᱵᱟᱝᱟ, ᱟᱹᱰᱤ ᱴᱟᱴᱠᱟ ᱜᱮ ᱫᱚ᱾ ᱟᱫᱚ ᱴᱟᱴᱠᱟ ᱢᱟ ᱴᱟᱴᱠᱟ ᱜᱮ ᱫᱚ, ᱪᱮᱫ ᱮᱢ ᱞᱟᱹᱭᱟ ᱢᱟᱥᱮ? ᱤᱧ ᱦᱚᱸ ᱵᱷᱟᱜᱮ ᱥᱚᱢᱚᱭ ᱟᱠᱟᱫ ᱨᱮ, ᱚᱱᱟ ᱠᱷᱟᱹᱛᱤᱨ ᱛᱮᱧ ᱢᱮᱛᱟᱢ ᱠᱟᱱᱟ, ᱪᱚᱞᱚ ᱤᱫᱤᱧ ᱢᱮ᱾ ᱤᱫᱤ ᱫᱩᱧ ᱤᱫᱤ ᱢᱮᱭᱟ, ᱢᱟᱲᱟᱝ ᱟᱞᱟᱝ ᱞᱟᱝ ᱧᱟᱯᱟᱢᱚᱜᱼᱟ, ᱟᱞᱟᱝ ᱟᱞᱟᱝ ᱞᱟᱝ ᱪᱤᱱᱦᱟᱹᱯᱚᱜᱼᱟ, ᱟᱞᱟᱝ ᱪᱮᱫ ᱞᱟᱝ ᱠᱩᱥᱤᱭᱟᱜᱼᱟ, ᱵᱟᱞᱟᱝ ᱠᱩᱥᱤᱭᱟᱜᱼᱟ, ᱚᱱᱟ ᱠᱚ ᱛᱚ ᱫᱚᱨᱠᱟᱨ᱾ ᱟᱪᱪᱷᱟ, ᱪᱤᱱᱦᱟᱹᱯ ᱢᱟ ᱟᱞᱟᱝ ᱢᱟ ᱩᱱᱫᱤᱱ ᱠᱷᱚᱱᱟᱜ ᱦᱚᱸ ᱞᱟᱝ ᱨᱚᱯᱚᱲ ᱮᱱᱟ᱾ ᱚᱱᱟ ᱫᱚ ᱯᱷᱳᱱ ᱛᱮᱜᱮ ᱞᱟᱝ ᱨᱚᱯᱚᱲ ᱮᱱᱟ, ᱥᱚᱛᱚᱨ ᱢᱟ ᱵᱟᱞᱟᱝ ᱧᱟᱯᱟᱢ ᱟᱠᱟᱱ ᱛᱟᱦᱮᱸᱫ ᱥᱮ᱾ ᱥᱚᱛᱚᱨ ᱨᱮᱫᱚ ᱱᱚᱜᱼᱚᱭ ᱞᱟᱝ ᱧᱟᱯᱟᱢ ᱮᱱ ᱫᱚ, ᱟᱨᱦᱚᱸ ᱱᱤᱭᱟᱹ ᱱᱟᱜ ᱠᱷᱚᱱᱟᱜ ᱟᱨᱦᱚᱸ ᱛᱤᱱᱟᱹᱜ ᱞᱟᱝ ᱧᱟᱯᱟᱢ ᱛᱮ? ᱱᱮᱛᱟᱨ ᱡᱩᱜᱽ ᱨᱮ ᱟᱢ ᱡᱩᱫᱤ ᱧᱟᱯᱟᱢ ᱥᱟᱱᱛᱟᱲᱟᱢ ᱪᱟᱞᱟᱜᱼᱟ, ᱱᱮᱛᱟᱨ ᱯᱨᱟᱭ ᱨᱤᱞᱮᱥᱚᱱᱥᱤᱯ ᱨᱮᱠᱚ ᱛᱟᱦᱮᱱ ᱠᱟᱱᱟ ᱵᱚᱨᱥᱚ ᱵᱚᱨᱥᱚ, ᱟᱞᱟᱝ ᱢᱟ ᱛᱮᱦᱮᱧ ᱜᱮᱞᱟᱝ ᱧᱟᱯᱟᱢ ᱟᱠᱟᱱᱟ᱾ ᱟᱪᱪᱷᱟ, ᱠᱤᱪᱷᱩ ᱫᱤᱱ ᱦᱩᱭ ᱞᱮᱱ ᱜᱮ, ᱢᱟᱥ 2 ᱢᱟᱥ ᱦᱩᱭ ᱞᱮᱱ ᱜᱮ, ᱧᱟᱯᱟᱢ ᱵᱟᱲᱟᱜ ᱠᱟᱱ ᱜᱮ ᱫᱚᱞᱟᱝ ᱱᱚᱜᱼᱚᱭ, ᱪᱮᱫ ᱦᱟᱸᱜ ᱚᱱᱠᱟ ᱫᱚ᱾ ᱟᱫᱚ ᱮᱱᱛᱮ ᱨᱮᱦᱚᱸ ᱵᱟᱝᱟ, ᱤᱧ ᱫᱚ ᱵᱟᱹᱧ ᱤᱭᱟᱹᱜ ᱠᱟᱱ ᱜᱮᱭᱟ, ᱤᱫᱤ ᱛᱚᱨᱟᱧ ᱢᱮ ᱵᱟᱝᱠᱷᱟᱱ ᱫᱚ᱾ ᱵᱟ, ᱛᱮᱦᱮᱧ ᱫᱚ ᱵᱟᱝ, ᱟᱨ ᱢᱤᱫ ᱫᱤᱱ ᱦᱤᱡᱩᱜᱼᱟ᱾ ᱤᱧ ᱫᱚ ᱵᱟᱝᱟ, ᱤᱫᱤ ᱛᱚᱨᱟᱧ ᱢᱮ ᱜᱮ ᱛᱚ᱾ ᱟᱸᱡᱚᱢ, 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 ᱟᱲᱟᱜ, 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 ᱟᱲᱟᱜ᱾ ᱵᱟᱝᱟ᱾ ᱵᱮᱥ ᱵᱮᱥ ᱛᱤᱧ ᱞᱟᱹᱭᱟᱢ ᱠᱟᱱᱟ, ᱟᱲᱟᱜ ᱤᱧ ᱢᱮ᱾ ᱟᱨ ᱢᱤᱫ ᱫᱤᱱ ᱦᱤᱡᱩᱜ ᱠᱚ ᱛᱟᱦᱮᱸ᱾ ᱭᱟ, ᱛᱤ ᱫᱚ ᱟᱞᱚᱢ ᱥᱟᱵ ᱤᱫᱤᱭᱟ, ᱟᱲᱟᱜ ᱤᱧ ᱢᱮ᱾ ᱭᱟ, ᱵᱮᱥ ᱵᱮᱥ ᱛᱤᱧ ᱞᱟᱹᱭᱟᱢ ᱠᱟᱱᱟ, ᱫᱟᱞ ᱦᱚᱪᱚ ᱢᱮ᱾ ᱟᱲᱟᱜ ᱢᱮ, ᱵᱟᱴ, ᱵᱟᱴ, ᱭᱟ, ᱟᱲᱟᱜ ᱢᱮ, ᱛᱟᱯᱚᱨ ᱢᱮ᱾ ᱵᱟᱭ ᱵᱩᱡᱷᱟᱹᱣᱮᱫᱼᱟ ᱱᱩᱜᱼᱩ ᱱᱩᱭ᱾ ᱟᱞᱚᱢ ᱯᱟᱸᱡᱟᱭ, ᱱᱩᱜᱼᱩ ᱱᱩᱭ ᱵᱩᱲᱦᱤ ᱪᱚᱛᱚᱨ ᱤᱧ ᱴᱷᱮᱱᱮ ᱡᱟᱶᱟᱭᱚᱜ ᱞᱟᱹᱜᱤᱫ᱾ ᱫᱟᱫ, ᱪᱟᱞᱟᱜ᱾ ᱛᱤᱱᱟᱹᱜ ᱠᱚᱥᱴᱚ ᱛᱮ ᱚᱱᱟ ᱵᱮᱥ ᱠᱚᱲᱟ ᱧᱟᱢ ᱞᱮᱫᱮ ᱛᱟᱦᱮᱸᱫ, ᱱᱩᱭ ᱦᱚᱸ ᱵᱟᱭ ᱜᱟᱱ ᱞᱮᱫᱟ᱾ ᱚᱠᱚᱭ ᱦᱚᱸ ᱵᱟᱠᱚ ᱠᱩᱥᱤᱭᱟᱹᱧᱟ᱾ ᱤᱧ ᱫᱚ ᱪᱮᱫ ᱦᱚᱸ ᱵᱟᱹᱧ ᱧᱟᱢᱟ᱾ ᱮᱫᱟ, ᱚᱠᱚᱭ ᱨᱟᱜᱮᱜᱼᱟ ᱚᱠᱟ ᱥᱮᱫ ᱨᱮ? ᱟᱯᱮ ᱥᱮᱫ ᱪᱟᱞᱟᱣ ᱞᱮᱱ ᱜᱮ ᱤᱧ ᱫᱟᱫᱟ ᱛᱟᱹᱠᱤᱱ ᱴᱷᱮᱱ᱾ ᱚᱠᱚᱭ ᱚᱠᱟ ᱥᱮᱫ ᱨᱮᱠᱚ ᱨᱟᱜᱮᱜᱼᱟ? ᱮ ᱰᱩᱢᱠᱩ ᱫᱟ, ᱮ ᱰᱩᱢᱠᱩ ᱫᱟ᱾ ᱦᱮᱸ ᱯᱟᱨᱚ, ᱤᱭᱟᱹ, ᱵᱷᱤᱰᱤ ᱠᱚ ᱢᱟᱨ ᱠᱮᱫ ᱠᱚᱣᱟ ᱥᱮ? ᱵᱷᱤᱰᱤ ᱫᱚ ᱵᱟᱝᱟ, ᱚᱱᱛᱮ ᱨᱮ ᱚᱠᱚᱭ ᱪᱚᱠᱚ ᱨᱟᱜᱮᱜᱼᱟ᱾ ᱦᱮᱸ, ᱚᱠᱚᱭ ᱠᱚ ᱨᱟᱜᱮᱜᱼᱟ? ᱚᱠᱚᱭ ᱛᱟᱨ ᱠᱚ ᱨᱟᱜᱮᱜᱼᱟ, ᱤᱧ ᱟᱸᱡᱚᱢ ᱟᱠᱟᱫᱼᱟ᱾ ᱭᱟ, ᱠᱚᱲᱟ ᱥᱮ ᱠᱩᱲᱤ, ᱦᱟᱲᱟᱢ ᱥᱮ ᱵᱩᱰᱷᱤ? ᱠᱩᱲᱤ ᱨᱟᱜ ᱞᱮᱠᱟ ᱟᱸᱡᱚᱢᱚᱜ ᱠᱟᱱᱟ᱾ ᱠᱩᱲᱤ ᱨᱟᱜ ᱞᱮᱠᱟ ᱟᱸᱡᱚᱢᱚᱜ ᱠᱟᱱᱟ? ᱟᱫᱚ? ᱭᱟ, ᱚᱠᱚᱭ ᱠᱚ ᱯᱟᱞᱮᱱ ᱠᱚ ᱜᱚᱡᱮᱫ ᱠᱚᱣᱟ ᱚᱱᱛᱮ ᱨᱮ᱾ ᱱᱮᱛᱟᱨ ᱠᱚ ᱨᱟᱜᱮᱜᱼᱟ ᱥᱮ ᱪᱤᱠᱟᱹᱜ ᱠᱟᱱᱟ, ᱤᱧ ᱫᱚ ᱵᱟᱹᱧ ᱵᱟᱰᱟᱭᱟ᱾ ᱟᱪᱪᱷᱟ, ᱪᱚ ᱥᱮ ᱞᱟᱝ ᱪᱟᱞᱟᱣ ᱞᱮᱱ ᱜᱮ, ᱚᱸᱰᱮ ᱞᱟᱝ ᱧᱮᱞ ᱟᱹᱜᱩᱭᱟ ᱟᱨ ᱦᱟᱹᱱᱤ ᱦᱟᱹᱵᱩ ᱞᱟᱝ ᱦᱚᱦᱚ ᱛᱟᱨᱟ ᱞᱮᱜᱮ᱾ ᱪᱚᱞᱚ, ᱪᱚᱞᱚ, ᱫᱮᱞᱟ, ᱪᱚᱞᱚ, ᱫᱮᱞᱟ, ᱫᱮᱞᱟ᱾ ᱪᱚᱞᱚ᱾ ᱭᱟ, ᱱᱩᱭ ᱠᱩᱲᱤ ᱦᱚᱯᱚᱱ ᱮᱠᱞᱟ ᱜᱮ ᱱᱚᱣᱟ ᱦᱚᱨ ᱫᱷᱟᱨᱮ ᱨᱮ ᱪᱮᱫ ᱠᱷᱟᱹᱛᱤᱨ ᱮ ᱨᱟᱜᱮᱜᱼᱟ? ᱟᱨ ᱱᱚᱣᱟ ᱱᱤᱛᱚᱜ ᱱᱤᱪᱚᱞ ᱵᱮᱲᱟ ᱨᱮ ᱟᱹᱭᱩᱵ ᱦᱚᱸ ᱟᱹᱭᱩᱵ ᱤᱫᱤᱭᱮᱱᱟ᱾ ᱵᱟᱝᱟ, ᱡᱟᱦᱟᱱᱟᱜ ᱜᱮ ᱚᱥᱩᱵᱤᱫᱷᱟ ᱦᱩᱭᱩᱜᱼᱟ, ᱦᱟᱯᱮᱧ ᱠᱩᱞᱤ ᱞᱮᱜᱮ᱾ ᱮ ᱢᱟᱹᱭ, ᱢᱟᱹᱭ, ᱱᱚᱣᱟ ᱦᱚᱨ ᱫᱷᱟᱨᱮ ᱫᱩᱲᱩᱵ ᱠᱟᱛᱮᱢ ᱨᱟᱜᱮᱫ ᱫᱚ? ᱪᱮᱫ ᱚᱥᱩᱵᱤᱫᱷᱟ ᱦᱩᱭ ᱠᱟᱱᱟ ᱥᱮ ᱪᱮᱫ? ᱮ ᱢᱟᱹᱭ, ᱞᱟᱹᱭ ᱢᱮᱥᱮ, ᱪᱮᱫ ᱮᱢ ᱚᱥᱩᱵᱤᱫᱷᱟ ᱟᱠᱟᱱ ᱛᱮ? ᱟᱨ ᱢᱟᱹᱭ, ᱞᱟᱹᱭ ᱢᱮᱥᱮ᱾ ᱮ ᱜᱚᱢᱠᱮ, ᱮ ᱜᱚᱢᱠᱮ, ᱢᱟᱥᱮ ᱪᱮᱫ ᱮ ᱨᱟᱜᱮᱜᱼᱟ ᱱᱩᱭ ᱧᱮᱞ ᱯᱮᱥᱮ᱾ ᱪᱮᱫ ᱮ ᱨᱟᱜᱮᱜᱼᱟ? ᱮ ᱜᱚᱢᱠᱮ, ᱮᱭ, ᱮᱭ᱾ ᱮ ᱢᱟᱹᱭ, ᱞᱟᱹᱭ ᱢᱮᱥᱮ ᱪᱮᱫᱟᱜ ᱮᱢ ᱨᱟᱜᱮᱜᱼᱟ? ᱪᱮᱫ ᱪᱮᱫ? ᱮᱭ, ᱱᱚᱰᱮ ᱤᱭᱟᱹᱢ ᱪᱟᱹᱞᱩ ᱜᱚᱫ ᱠᱟᱜᱼᱟ, ᱟᱞᱮ ᱞᱮ ᱦᱮᱡ ᱮᱱ ᱠᱷᱟᱱ ᱫᱚ ᱫᱩᱞᱟᱹᱲ ᱫᱩᱞᱟᱹᱲ ᱮ ᱢᱮᱛᱟᱭ ᱠᱟᱱᱟ᱾ ᱟᱸᱡᱚᱢ ᱵᱤᱱ, ᱱᱩᱭ ᱫᱚ ᱱᱚᱰᱮ ᱦᱚᱨ ᱨᱮᱜᱮ ᱨᱟᱜᱮᱫ ᱛᱟᱦᱮᱸᱫ, ᱤᱧ ᱫᱚ ᱚᱱᱛᱮ ᱠᱷᱚᱱ ᱦᱤᱡᱩᱜ ᱠᱟᱱ ᱛᱟᱦᱮᱸᱫ, ᱟᱡᱟᱜ ᱨᱟᱜ ᱟᱸᱡᱚᱢ ᱛᱮ ᱤᱧ ᱫᱚ ᱟᱡ ᱥᱩᱨ ᱤᱧ ᱦᱮᱡ ᱟᱠᱟᱱ ᱛᱮ ᱠᱩᱞᱤᱭᱮ ᱠᱟᱱ ᱜᱮ ᱛᱟᱦᱮᱸᱫ᱾ ᱚᱱᱟ ᱰᱨᱟᱢᱟ ᱫᱚ ᱟᱞᱮ ᱴᱷᱮᱱ ᱫᱚ ᱵᱟᱝ ᱪᱟᱹᱞᱩᱜᱼᱟ, ᱵᱟᱲᱟᱭ ᱪᱮ? ᱮ ᱜᱚᱢᱠᱮ, ᱟᱸᱡᱚᱢ ᱯᱮ, ᱤᱧ ᱫᱚ ᱥᱟᱹᱨᱤ ᱠᱟᱛᱷᱟᱧ ᱞᱟᱹᱭᱮᱜᱼᱟ᱾ ᱥᱟᱹᱨᱤ ᱠᱟᱛᱷᱟ ᱫᱚ ᱪᱮᱫ ᱭᱟ? ᱭᱟ, ᱱᱩᱭ ᱢᱟ ᱮᱠᱞᱟ ᱠᱩᱲᱤ ᱦᱚᱯᱚᱱ ᱱᱚᱰᱮ ᱟᱨ ᱟᱢ ᱮᱠᱞᱟ ᱠᱚᱲᱟ ᱦᱚᱯᱚᱱ ᱱᱚᱰᱮᱢ ᱨᱟᱜ ᱦᱚᱪᱚᱭᱮ ᱠᱟᱱ ᱫᱚ᱾ ᱪᱮᱫᱟᱜ ᱮᱢ ᱨᱟᱜ ᱦᱚᱪᱚᱭᱮ ᱠᱟᱱᱟ ᱭᱟ? ᱪᱮᱫ ᱵᱟᱹᱞᱤᱧ ᱞᱟᱹᱭᱟ? ᱦᱚᱸ, ᱱᱤᱛᱚᱜ ᱫᱚ ᱯᱷᱟᱭᱫᱟᱢ ᱩᱴᱷᱟᱹᱣ ᱠᱮᱫ ᱠᱷᱟᱱ ᱱᱤᱛᱚᱜ ᱫᱚᱢ ᱞᱟᱹᱭᱟ ᱪᱮᱫ ᱥᱟᱹᱜᱟᱹᱭ ᱮᱢ ᱵᱮᱱᱟᱣᱟ? ᱥᱟᱹᱨᱩ ᱢᱟᱲᱟ ᱪᱷᱚᱠᱚᱧ ᱪᱟᱞᱟᱜ ᱠᱟᱱ ᱛᱟᱦᱮᱸᱫ᱾ ᱭᱟ, ᱪᱮᱫ ᱪᱷᱚᱠᱚ ᱪᱟᱞᱟᱜ ᱠᱟᱛᱷᱟᱢ ᱞᱟᱹᱭᱮᱜᱼᱟ? ᱵᱷᱟᱹᱜᱤ ᱱᱚᱰᱮ ᱟᱞᱮ ᱞᱮ ᱥᱟᱵ ᱧᱟᱢ ᱠᱮᱫ ᱢᱮᱭᱟ ᱢᱮᱱᱛᱮ ᱚᱱᱟ ᱠᱟᱛᱷᱟᱢ ᱞᱟᱹᱭᱮᱜᱼᱟ, ᱵᱟᱝᱠᱷᱟᱱ ᱫᱚ ᱱᱤᱝᱠᱟᱹ ᱜᱮ ᱯᱟᱞᱮᱱ ᱫᱟᱹᱲ ᱵᱟᱹᱜᱤ ᱦᱚᱴᱚᱣᱟᱭ ᱠᱮᱭᱟ᱾ ᱵᱟᱝ, ᱤᱧᱟᱹᱜ ᱠᱟᱛᱷᱟ ᱵᱩᱡᱷᱟᱹᱣ ᱞᱟᱹᱜᱤᱫ ᱪᱮᱥᱴᱟᱭ ᱯᱮ ᱥᱮ᱾ ᱪᱮᱫ? ᱦᱟᱹᱱᱤ ᱠᱚᱲᱟ ᱢᱟᱭ ᱫᱟᱹᱲ ᱵᱟᱹᱜᱤ ᱦᱚᱴᱚᱣᱟᱫ ᱢᱮᱭᱟ᱾ ᱱᱩᱭ ᱠᱚᱲᱟ ᱦᱚᱸ ᱴᱷᱤᱠ ᱴᱷᱟᱠ ᱜᱮᱭᱟ᱾ ᱱᱚᱜᱼᱚ ᱱᱚᱣᱟ ᱜᱮ ᱢᱤᱫᱴᱮᱱ ᱪᱟᱱᱥ ᱫᱚᱧ ᱧᱟᱢ ᱟᱠᱟᱫᱼᱟ᱾ ᱟᱨ ᱱᱩᱠᱩ ᱦᱚᱸ ᱴᱷᱮᱱ ᱫᱚ ᱱᱩᱭ ᱜᱤᱧ ᱞᱟᱹᱭᱮᱭᱟ᱾ ᱥᱟᱨ, ᱱᱤᱛᱚᱜ ᱵᱩᱡᱷᱟᱹᱣ ᱥᱟᱱᱟᱭᱮᱫ ᱢᱮᱭᱟ ᱵᱟ? ᱵᱩᱡᱷᱟᱹᱣ ᱛᱤᱧ ᱯᱮᱥᱮ, ᱤᱧ ᱫᱚ ᱚᱱᱟ ᱫᱚ ᱵᱟᱹᱧ ᱠᱷᱟᱨᱟᱯ ᱫᱚ᱾ ᱮ ᱵᱤᱴᱤ, ᱮ ᱵᱤᱴᱤ, ᱮ ᱵᱤᱴᱤ, ᱯᱩᱨᱟᱹ ᱛᱷᱤᱨ ᱞᱮᱱ ᱢᱮᱥᱮ᱾ ᱮ ᱵᱤᱴᱤ, ᱛᱷᱤᱨ ᱞᱮᱱ ᱢᱮ ᱯᱩᱨᱟᱹ, ᱟᱢ ᱟᱞᱮ ᱢᱮᱱᱟᱜ ᱞᱮᱭᱟ, ᱩᱪᱤᱛ ᱱᱮᱭᱟᱭ ᱞᱮ ᱮᱢᱟᱢᱟ᱾ ᱦᱳᱭ, ᱟᱢ ᱛᱷᱤᱨᱚᱜ ᱢᱮ᱾ ᱛᱷᱤᱨᱚᱜ ᱢᱮ, ᱟᱢ ᱛᱷᱤᱨ ᱞᱮᱱ ᱢᱮ᱾ ᱮᱭ ᱵᱟᱹᱵᱩ, ᱭᱟ, ᱮᱠᱞᱟ ᱠᱩᱲᱤ ᱦᱚᱯᱚᱱ ᱧᱟᱢ ᱠᱟᱛᱮ ᱪᱮᱫᱟᱜ ᱮᱢ ᱦᱚᱭᱨᱟᱱᱮ ᱠᱟᱱᱟ ᱦᱮᱸᱭᱟ? ᱦᱳᱭ᱾ ᱮ ᱜᱚᱢᱠᱮ, ᱟᱹᱞᱤᱧ ᱫᱚ ᱱᱩᱭ ᱠᱩᱲᱤ ᱥᱟᱞᱟᱜ ᱪᱮᱫ ᱥᱚᱢᱯᱚᱨᱠᱚ ᱦᱚᱸ ᱵᱟᱝᱟ, ᱟᱹᱞᱤᱧ ᱫᱚ ᱦᱚᱨ ᱛᱮᱞᱤᱧ ᱦᱤᱡᱩᱜ ᱠᱟᱱ ᱦᱚᱨ ᱛᱮ ᱦᱤᱡᱩᱜ ᱠᱟᱱ ᱛᱟᱦᱮᱸᱫ᱾ ᱨᱟᱜ ᱟᱸᱡᱚᱢ ᱛᱮ ᱠᱷᱟᱹᱞᱤ ᱠᱩᱞᱤ ᱜᱮᱞᱤᱧ ᱠᱩᱞᱤ ᱜᱮᱞᱟ ᱞᱮᱫᱟ ᱡᱮ ᱪᱮᱫ ᱮᱢ, ᱟᱪᱪᱷᱟ, ᱰᱩᱢᱠᱟᱹ ᱫᱟ, ᱪᱮᱫ ᱮᱢ ᱨᱟᱜ ᱠᱟᱱᱟ? ᱰᱩᱢᱠᱟᱹ ᱫᱟ, ᱱᱩᱭ ᱠᱩᱲᱤ ᱵᱚᱱ ᱢᱟᱲᱟᱝ ᱵᱚᱱ ᱠᱩᱞᱤ ᱞᱮᱜᱮ᱾ ᱟᱪᱪᱷᱟ, ᱦᱮᱸ ᱵᱤᱴᱤ᱾ ᱦᱮᱸ᱾ ᱱᱩᱭ ᱠᱚᱲᱟᱢ ᱪᱤᱱᱦᱟᱹᱣ ᱠᱟᱫᱮᱭᱟ? ᱦᱳᱭ, ᱪᱤᱱᱦᱟᱹᱣ ᱠᱟᱫᱮᱭᱟᱹᱧ, ᱟᱨ ᱟᱹᱰᱤ ᱫᱤᱱ ᱠᱷᱚᱱᱟᱜ ᱜᱮᱞᱤᱧ ᱨᱚᱯᱚᱲ ᱠᱟᱱ ᱛᱟᱦᱮᱸᱫ, ᱜᱚᱴᱟ ᱦᱟᱛ ᱯᱟᱴᱟ ᱠᱚ ᱟᱥᱮᱱ ᱠᱤᱫᱤᱧᱟ, ᱟᱨ ᱱᱤᱛᱚᱜ ᱠᱷᱟᱱ ᱫᱚ ᱫᱟᱹᱲ ᱵᱟᱹᱜᱤ ᱦᱚᱴᱚᱣᱟᱹᱧ ᱠᱟᱱᱟ᱾ ᱤᱧᱤᱧ ᱪᱤᱱᱦᱟᱹᱣ ᱠᱟᱜ ᱢᱮᱭᱟ ᱵᱟ? ᱦᱳᱭ᱾ ᱵᱟᱢ ᱪᱤᱱᱦᱟᱹᱣ ᱠᱟᱫᱮᱭᱟ? ᱪᱮᱫ ᱮᱢ ᱫᱷᱚᱢᱠᱟᱱᱤ ᱠᱟᱱᱟ? ᱫᱷᱚᱢᱠᱟᱱᱤᱭᱟ ᱵᱟ? ᱵᱟᱝ? ᱪᱮᱫ ᱮᱢ ᱫᱷᱚᱢᱠᱟᱣ ᱠᱟᱱᱟ? ᱜᱚᱢᱠᱮ, ᱮᱠᱞᱟ ᱨᱮ ᱡᱟᱦᱟᱱᱟᱜ ᱵᱷᱩᱞ ᱟᱠᱟᱫ, ᱟᱞᱚᱵᱤᱱ ᱫᱳᱥ ᱞᱤᱧᱟ ᱥᱮ᱾ ᱪᱮᱫ? ᱮᱭ, ᱮᱢᱟᱭ ᱢᱮ, ᱮᱢᱟᱭ ᱢᱮ, ᱟᱸᱡᱚᱢ ᱜᱮ ᱵᱟᱢ ᱟᱸᱡᱚᱢᱮᱫᱼᱟ, ᱱᱚᱣᱟ ᱢᱟ ᱦᱟᱯᱟᱢ ᱧᱮᱞᱮᱫᱼᱟ ᱥᱮ? ᱟᱞᱮ ᱪᱮᱫ ᱞᱮ ᱢᱮᱱᱟ, ᱚᱱᱟ ᱠᱟᱛᱷᱟ ᱟᱸᱡᱚᱢ ᱢᱮ᱾ ᱫᱟᱞ ᱛᱤᱭᱟᱹᱨ ᱜᱚᱫ ᱢᱮᱭᱟ ᱱᱟᱦᱟᱜ᱾ ᱧᱮᱞ ᱢᱟ, ᱟᱹᱰᱤ ᱵᱷᱚᱫᱨᱚ ᱜᱮᱢ ᱧᱮᱞᱚᱜ ᱠᱟᱱᱟ᱾ ᱮᱢ, ᱟᱢᱟᱜ ᱵᱷᱚᱫᱨᱚ ᱪᱮᱦᱨᱟ ᱞᱟᱛᱟᱨ ᱨᱮ ᱩᱱᱟᱹᱜ ᱚᱵᱷᱚᱫᱨᱚ ᱢᱮᱱᱟᱜ ᱛᱟᱢᱟ ᱢᱮᱱᱛᱮ ᱟᱞᱮ ᱵᱟᱞᱮ ᱵᱟᱰᱟᱭ ᱫᱟᱲᱮᱭᱟᱜ ᱛᱟᱦᱮᱸᱫ᱾ ᱭᱟ, ᱱᱩᱭ ᱠᱩᱲᱤ ᱜᱤᱫᱽᱨᱟᱹ ᱟᱡᱟᱜ ᱠᱷᱩᱫ ᱟᱡᱟᱜ ᱢᱚᱪᱟ ᱛᱮ ᱞᱟᱹᱭ ᱠᱮᱜᱼᱟ, ᱯᱨᱟᱭ ᱟᱹᱵᱤᱱ ᱵᱤᱱ ᱫᱟᱬᱟ ᱟᱠᱟᱜᱼᱟ᱾ ᱫᱟᱬᱟ ᱟᱠᱟᱜᱼᱟ᱾ ᱱᱩᱭ ᱤᱫᱤ ᱠᱟᱛᱮ ᱪᱟᱞᱟᱜ ᱟᱢ, ᱵᱟᱝᱠᱷᱟᱱ ᱫᱚ ᱦᱟᱨᱛᱟ ᱞᱮ ᱠᱷᱟᱞ ᱛᱟᱢᱟ᱾ ᱦᱳᱭ, ᱵᱟᱠᱷᱟᱱ ᱫᱚ ᱢᱚᱬᱮ ᱜᱚᱢᱠᱮ, ᱞᱟᱹᱭᱟᱫ ᱵᱤᱱᱟᱹᱧ ᱥᱮ ᱟᱹᱞᱤᱧ ᱫᱚ ᱪᱮᱫ ᱦᱚᱸ ᱵᱟᱹᱞᱤᱧ ᱵᱷᱩᱞ ᱟᱠᱟᱫ ᱢᱮᱱᱛᱮ᱾ ᱪᱮᱫ? ᱵᱟᱹᱵᱤᱱ ᱵᱷᱩᱞ ᱟᱠᱟᱫ ᱪᱮᱫ ᱭᱟ? ᱱᱚᱣᱟ ᱰᱨᱟᱢᱟ ᱯᱟᱲᱟᱣ ᱮᱱᱟ᱾ ᱵᱟᱨ ᱰᱨᱟᱢᱟ ᱯᱟᱲᱟᱣ ᱮᱱᱟ᱾ ᱟᱞᱮ ᱪᱮᱫ ᱞᱮ ᱢᱮᱱᱟ, ᱚᱱᱟ ᱠᱟᱹᱢᱤ ᱢᱮ᱾ ᱚᱱᱟ ᱠᱟᱹᱢᱤ ᱛᱮ ᱦᱩᱭᱩᱜᱼᱟ᱾ ᱵᱟᱝ ᱦᱩᱭᱩᱜᱼᱟ, ᱵᱩᱡᱷᱟᱹᱣ ᱠᱮᱜᱼᱟ ᱵᱤᱱ? ᱱᱤᱱᱟᱹ ᱠᱩᱲᱤ ᱟᱹᱜᱩ ᱠᱟᱛᱮ ᱱᱚᱣᱟ ᱞᱟᱴᱟ ᱫᱷᱟᱨᱮ ᱨᱮ ᱨᱟᱜ ᱦᱚᱪᱚ ᱠᱚᱣᱟ᱾ ᱛᱮᱦᱮᱧ ᱱᱚᱰᱮᱢ ᱨᱟᱜ ᱦᱚᱪᱚ ᱠᱮᱫᱮᱭᱟ, ᱯᱟᱪᱮ ᱪᱚ ᱟᱨᱦᱚᱸ ᱟᱞᱮ ᱞᱮ ᱦᱮᱡ ᱧᱟᱢ ᱠᱮᱫ ᱢᱮᱛᱮ ᱵᱷᱟᱹᱜᱤ, ᱯᱟᱪᱮ ᱪᱚᱢ ᱜᱚᱡ ᱦᱚᱴᱚ ᱠᱟᱭ ᱠᱚᱣᱟ᱾ ᱪᱮᱫ ᱜᱮᱨᱮᱱᱴᱤ ᱢᱮᱱᱟᱜᱼᱟ ᱜᱚᱡ ᱠᱟᱛᱮᱢ ᱵᱟᱹᱜᱤ ᱦᱚᱴᱚ ᱟᱭ ᱨᱮᱦᱚᱸ? ᱱᱚᱣᱟ ᱫᱚ ᱟᱞᱮ ᱮᱨᱤᱭᱟ ᱨᱮᱫᱚ ᱱᱚᱝᱠᱟ ᱟᱹᱰᱤ ᱜᱟᱱ ᱜᱷᱚᱴᱚᱱᱟ ᱦᱩᱭᱩᱜ ᱠᱟᱱᱟ᱾ ᱚᱱᱟ ᱛᱮᱞᱮ ᱞᱟᱹᱭᱮᱜᱼᱟ, ᱟᱢ ᱱᱩᱭ ᱠᱩᱲᱤ ᱛᱮᱦᱮᱧ ᱟᱯᱮ ᱚᱲᱟᱜ ᱛᱮ ᱤᱫᱤᱭᱮ ᱢᱮ᱾ ᱪᱮᱫᱟᱜ ᱵᱤᱱ ᱤᱫᱤ ᱦᱚᱪᱚᱭᱮᱫ ᱞᱤᱧᱟ? ᱟᱹᱞᱤᱧ ᱫᱚ ᱪᱮᱫ ᱞᱤᱧ ᱵᱷᱩᱞ ᱠᱟᱫᱟ? ᱪᱮᱫ ᱠᱷᱟᱹᱛᱤᱨ ᱵᱟᱹᱵᱤᱱ ᱤᱫᱤᱭᱮᱭᱟ, ᱦᱮᱸ? ᱠᱩᱲᱤ ᱦᱚᱯᱚᱱ ᱫᱚ ᱪᱤᱞᱤ ᱵᱤᱱ ᱧᱟᱢ ᱟᱠᱟᱫ ᱠᱚᱣᱟ? ᱚᱲᱟᱜ ᱥᱟᱠᱟᱢ ᱱᱚᱰᱮ ᱦᱚᱨ ᱫᱷᱟᱨᱮ ᱨᱮᱵᱤᱱ ᱵᱚᱨᱵᱟᱫᱮ ᱛᱮᱵᱤᱱ ᱵᱟᱹᱜᱤ ᱦᱚᱴᱚ ᱠᱟᱛᱮ ᱵᱤᱱ ᱪᱟᱞᱟᱜᱼᱟ ᱥᱮ ᱪᱮᱫ? ᱟᱨ ᱪᱮᱫ ᱱᱚᱝᱠᱟ? ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹ ᱟᱠᱟᱫᱟ ᱛᱚ᱾ ᱟᱨ ᱪᱮᱫ ᱮᱢ ᱵᱩᱡᱷᱟᱹᱣ ᱮᱫᱟ? ᱧᱮᱞᱟᱢ᱾ ᱟᱨ ᱪᱮᱫ ᱮᱢ ᱞᱟᱹᱭᱟ? ᱟᱪᱪᱷᱟ, ᱮᱭ, ᱟᱢ ᱚᱲᱟᱜ ᱞᱟᱹᱭ ᱛᱟᱢ ᱚᱠᱟᱨᱮ? ᱟᱨ ᱧᱩᱛᱩᱢ ᱪᱮᱫ ᱛᱟᱢ? ᱟᱢ ᱵᱟᱵᱟ ᱧᱩᱛᱩᱢ ᱪᱮᱫ? ᱟᱞᱮ ᱞᱟᱹᱭ ᱦᱚᱴᱚ ᱟᱞᱮᱢ᱾ ᱡᱤᱢᱛᱤ ᱟᱞᱮ ᱱᱩᱭ ᱠᱩᱲᱤ ᱜᱤᱫᱽᱨᱟᱹ ᱦᱚᱸᱞᱮ ᱠᱩᱞᱤᱭᱮᱭᱟ, ᱟᱡ ᱵᱟᱵᱟ ᱛᱟᱠᱚ ᱚᱸᱰᱮ ᱞᱮ ᱵᱷᱮᱡᱟ ᱠᱚᱣᱟ᱾ ᱟᱢᱮᱢ ᱵᱷᱟᱹᱵᱤᱭᱮᱫᱼᱟ ᱱᱟᱦᱟᱜ ᱪᱮᱫ ᱱᱤᱝᱠᱟᱹ ᱱᱤᱝᱠᱟᱹ ᱛᱮᱢ ᱯᱩᱪᱩᱡᱚᱜᱼᱟ ᱵᱟ? ᱞᱟᱹᱭ ᱢᱮ, ᱞᱟᱹᱭ ᱢᱮ᱾ ᱧᱩᱛᱩᱢ ᱞᱟᱹᱭ ᱛᱟᱢ᱾ ᱚᱠᱟᱨᱮ? ᱞᱟᱹᱭ ᱢᱮᱭᱟ᱾ ᱞᱟᱹᱭ ᱟᱢ ᱥᱮᱭᱟ? ᱞᱟᱹᱭ ᱢᱮ ᱞᱚᱜᱚᱱ᱾ ᱧᱩᱛᱩᱢ ᱪᱮᱫ ᱛᱟᱢ? ᱟᱞᱮ ᱚᱲᱟᱜ ᱫᱚ ᱠᱩᱨᱩᱰᱤ᱾ ᱦᱚᱸ᱾ ᱠᱩᱨᱩᱰᱤ᱾ ᱟᱨ ᱧᱩᱛᱩᱢ? ᱧᱩᱛᱩᱢ ᱜᱮᱭᱟ? ᱧᱩᱛᱩᱢ ᱫᱚ ᱜᱩᱲᱫᱷᱟᱹ᱾ ᱟᱢ ᱵᱟᱵᱟ ᱧᱩᱛᱩᱢ? ᱪᱚᱴᱤᱭᱟ᱾ ᱪᱚᱴᱤᱭᱟ᱾ ᱧᱮᱞᱟᱢ, ᱯᱟᱹᱨᱤᱥ ᱫᱚᱭᱟ ᱚᱠᱚᱭ ᱞᱟᱹᱭ ᱛᱟᱢᱟ? ᱦᱮᱸ? ᱪᱚᱴᱤᱭᱟ ᱠᱤᱥᱠᱩ᱾ ᱠᱤᱥᱠᱩ᱾ ᱮ ᱵᱤᱴᱤ, ᱱᱩᱭ ᱡᱟᱦᱟᱱᱟᱜ ᱠᱟᱛᱷᱟ ᱠᱚᱭ ᱞᱟᱹᱭ ᱠᱮᱫ ᱫᱚ ᱥᱟᱹᱨᱤ ᱜᱮ ᱞᱟᱹᱭ ᱠᱟᱜᱼᱟᱭ? ᱦᱚᱸ, ᱥᱟᱹᱨᱤ ᱜᱮᱭᱟ᱾ ᱟᱢ ᱫᱚᱢ ᱧᱮᱞ ᱟᱠᱟᱫ ᱟᱞᱮ ᱚᱲᱟᱜ ᱫᱚ? ᱦᱳᱭ, ᱟᱯᱮ ᱚᱲᱟᱜ ᱵᱟᱹᱧ ᱧᱮᱞ ᱟᱠᱟᱫ, ᱟᱞᱮ ᱚᱲᱟᱜ ᱫᱚᱢ ᱧᱮᱞ ᱟᱠᱟᱫ᱾ ᱮᱭ, ᱟᱨᱦᱚᱸ ᱫᱷᱚᱢᱠᱟᱣ ᱠᱟᱱ ᱫᱚ ᱦᱮᱸ? ᱚᱲᱟᱜ ᱮᱢ ᱧᱮᱞ ᱟᱠᱟᱫ ᱛᱟᱠᱚᱣᱟ, ᱡᱷᱚᱛᱚ ᱮᱢ ᱧᱮᱞ ᱟᱠᱟᱫ ᱛᱟᱠᱚᱣᱟ, ᱟᱨᱦᱚᱸ ᱱᱚᱰᱮᱢ ᱞᱟᱹᱭᱟ ᱤᱧ ᱫᱚ ᱵᱟᱹᱧ ᱧᱮᱞ ᱟᱠᱟᱫᱮᱭᱟ ᱵᱟ? ᱴᱷᱤᱠ ᱜᱮᱭᱟ, ᱟᱢ ᱴᱷᱤᱠ ᱜᱮᱭᱟ᱾ ᱛᱤ ᱥᱟᱵ ᱛᱟᱢ ᱢᱮ᱾ ᱦᱳᱭ᱾ ᱛᱤ ᱥᱟᱵ ᱛᱟᱢ᱾ ᱛᱤ ᱥᱟᱵ ᱛᱟᱢ ᱢᱮ᱾ ᱥᱟᱵ ᱛᱟᱢ᱾ ᱥᱟᱵᱮᱜ ᱟᱢ ᱥᱮ? ᱥᱟᱵ ᱛᱟᱢ ᱢᱮ ᱞᱚᱜᱚᱱ᱾ ᱥᱟᱵ ᱦᱚᱛᱟᱭ ᱢᱮ ᱟᱨᱦᱚᱸ ᱧᱮᱞᱟᱢ᱾ ᱮᱢᱟᱭᱟᱹᱧ ᱦᱟᱸᱜ, ᱥᱟᱵ ᱦᱚᱛᱟᱭ ᱢᱮ᱾ ᱯᱟᱨᱚ ᱮᱢᱟᱭ ᱢᱮᱥᱮ, ᱢᱤᱫ ᱠᱟᱨᱟᱴ ᱮᱢᱟᱭ᱾ ᱵᱟᱭ ᱮᱢᱟᱭ᱾ ᱥᱟᱵ ᱛᱟᱢ ᱢᱮ᱾ ᱟᱸᱡᱚᱢ ᱢᱮ᱾ ᱮᱭ, ᱯᱩᱨᱟᱹ ᱟᱢ ᱤᱫᱤ ᱠᱟᱛᱮ ᱚᱲᱟᱜ ᱮᱢ ᱥᱮᱴᱮᱨᱮᱭᱟ᱾ ᱟᱞᱮ ᱱᱩᱠᱩ ᱚᱲᱟᱜ ᱨᱮᱱ ᱦᱚᱲ ᱞᱮ ᱞᱟᱹᱭ ᱟᱠᱚᱣᱟ, ᱢᱟᱱᱮ, ᱯᱟᱸᱡᱟ ᱧᱟᱢ ᱠᱚ ᱪᱟᱞᱟᱜᱼᱟ ᱟᱯᱮ ᱚᱲᱟᱜ᱾ ᱟᱨ ᱤᱫᱤ ᱠᱟᱛᱮ ᱵᱮᱥ ᱨᱮᱜᱮ ᱫᱚᱦᱚᱭ ᱢᱮ᱾ ᱱᱚᱰᱮ ᱱᱟᱜ ᱪᱮᱫ ᱠᱚ ᱪᱤᱠᱟᱹ ᱠᱟᱱᱟ, ᱵᱟᱠᱷᱟᱱ ᱤᱫᱤ ᱠᱟᱛᱮ ᱱᱟᱜ ᱦᱟᱨᱠᱮᱛ ᱮᱢᱟ ᱱᱟᱜ᱾ ᱱᱟᱯᱟᱭ ᱨᱮᱜᱮ ᱛᱟᱦᱮᱱ ᱵᱤᱱ᱾ ᱦᱳᱭ, ᱱᱟᱯᱟᱭ ᱨᱮᱜᱮ ᱛᱟᱦᱮᱱ ᱵᱤᱱ᱾ ᱟᱞᱚᱵᱤᱱ ᱠᱷᱟᱹᱯᱟᱹᱨᱤᱭᱟᱹ ᱵᱟᱲᱟᱜᱼᱟ᱾ ᱮ ᱰᱩᱢᱠᱟᱹ ᱫᱟ᱾ ᱦᱳᱭ ᱭᱟ, ᱦᱮᱸ ᱵᱚ᱾ ᱰᱟᱹᱝᱨᱤ ᱚᱠᱟ ᱥᱮᱱ ᱠᱚ ᱪᱟᱞᱟᱣᱮᱱ ᱛᱟᱵᱚᱱᱟ? ᱮ ᱫᱟ, ᱥᱟᱹᱨᱤ ᱜᱮ ᱰᱟᱹᱝᱨᱤ ᱫᱚ? ᱮ ᱯᱟᱨᱚ, ᱪᱚᱞᱚ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱮᱭ, ᱟᱨ ᱚᱱᱮ ᱚᱱᱠᱟ ᱞᱮ ᱞᱟᱹᱭᱟᱫ ᱵᱮᱱᱟ ᱡᱮ ᱵᱮᱥ ᱛᱮᱜᱮ ᱛᱟᱦᱮᱱ ᱵᱮᱥ ᱛᱮᱜᱮ ᱚᱲᱟᱜ ᱛᱮ ᱥᱮᱴᱮᱨ᱾ ᱭᱟ, ᱤᱧ ᱢᱟ ᱦᱚᱨ ᱛᱤᱧ ᱪᱟᱞᱟᱜ ᱠᱟᱱ ᱛᱟᱦᱮᱸᱫ, ᱪᱮᱫᱟᱜ ᱤᱧ ᱠᱩᱞᱤᱭᱟᱱᱟ ᱢᱟᱥᱮ? ᱠᱩᱞᱤ ᱠᱟᱛᱮ ᱟᱹᱰᱤ ᱡᱳᱨ ᱛᱤᱧ ᱯᱷᱟᱥᱟᱣ ᱮᱱᱟ ᱭᱟ᱾ ᱥᱟᱲᱟ ᱠᱟᱹᱦᱩᱭ ᱡᱚᱢ ᱠᱮᱜᱼᱟ ᱵᱟᱲᱮ, ᱠᱚᱸᱜ ᱴᱚᱱᱴᱟ ᱨᱮ ᱞᱚᱲᱮ᱾